ᱛᱟᱺᱜᱤᱭᱟ, ᱦᱮᱱᱟᱝ ᱨᱮ ᱦᱮᱡ ᱦᱚᱪᱚ ᱟᱠᱟᱫᱤᱧᱟ᱾ ᱠᱟᱹᱴᱤᱡ ᱦᱩᱸᱥ ᱜᱮᱭᱟᱱ ᱦᱚᱸ ᱯᱟᱞᱮ ᱵᱟᱹᱪᱩᱜ ᱛᱟᱭᱟ ᱥᱮ ᱪᱮᱫ, ᱦᱮᱱᱟᱝ ᱨᱮ ᱦᱮᱡ ᱟᱠᱟᱱᱟ, ᱫᱮ ᱵᱟᱠᱷᱟᱱ ᱦᱤᱡᱩᱜ ᱢᱮ ᱵᱟᱝᱟ᱾ ᱩᱱᱟᱹᱜ ᱜᱷᱟᱹᱲᱤᱡ ᱠᱚᱭᱚᱜ ᱦᱚᱪᱚ ᱟᱠᱟᱫᱤᱧᱟ, ᱮᱢᱟᱢ ᱠᱟᱱᱟ ᱦᱟᱸᱜ ᱞᱟᱝ, ᱦᱤᱡᱩᱜ ᱢᱮ ᱦᱟᱸᱜ᱾ ᱦᱮᱡ ᱜᱮ ᱵᱟᱭ ᱦᱮᱡ ᱞᱮᱱᱟ, ᱦᱮᱡ ᱜᱮ ᱵᱟᱭ ᱦᱮᱡ ᱞᱮᱱᱟ᱾ ᱮᱜᱳ, ᱪᱮᱫ ᱱᱚᱣᱟ ᱵᱤᱨ ᱛᱟᱞᱟ ᱨᱮᱫᱚᱢ ᱛᱤᱸᱜᱩ ᱦᱚᱪᱚ ᱠᱤᱫᱤᱧᱟ ᱢᱟᱥᱮ? ᱮᱜᱳ, ᱵᱤᱨ ᱛᱟᱞᱟ ᱨᱮᱜᱮ, ᱵᱟᱠᱷᱟᱱ ᱫᱚᱧ ᱞᱟᱡᱟᱜ ᱫᱚ᱾ ᱚ ᱦᱚ ᱦᱚ᱾ ᱦᱟᱱᱛᱮ ᱩᱥᱩᱨ ᱠᱟᱜ ᱢᱮᱭᱟ᱾ ᱦᱳᱭ᱾ ᱫᱩ, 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 ᱚᱱᱛᱮ ᱥᱮᱱᱚᱜ ᱢᱮ ᱞᱚᱜᱚᱱ, ᱤᱧ ᱱᱚᱛᱮ ᱨᱤᱧ ᱛᱤᱸᱜᱩ ᱦᱟᱛᱟᱲ᱾ ᱛᱤᱸᱜᱩ ᱠᱟᱜ ᱢᱮ, ᱦᱳᱭ ᱥᱮ᱾ ᱫᱩ, ᱫᱩ, ᱫᱩ᱾ ᱚᱠᱚᱭᱮ ᱯᱷᱳᱱ ᱠᱮᱜᱼᱟᱭ? ᱮ ᱵᱟᱯ ᱨᱮ, ᱜᱚᱝᱠᱮ, ᱜᱚᱝᱠᱮ ᱛᱤᱠᱤᱱ, ᱜᱚᱝᱠᱮ ᱛᱤᱠᱤᱱ᱾ ᱦᱮᱞᱳ, ᱜᱚᱝᱠᱮ᱾ ᱦᱮᱸ, ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱜᱚᱝᱠᱮ, ᱡᱚᱦᱟᱨ ᱜᱮ᱾ ᱦᱮᱸ, ᱦᱮᱸ, ᱦᱮᱸ᱾ ᱵᱟᱝᱟ, ᱛᱮᱦᱮᱧ ᱮᱴᱠᱮᱴᱚᱬᱮ ᱠᱟᱹᱴᱤᱡ ᱜᱚᱝᱠᱮ ᱦᱩᱭᱱᱟ ᱥᱮ, ᱚᱱᱟ ᱜᱮ ᱵᱟᱹᱞᱤᱧ ᱪᱟᱞᱟᱣ ᱞᱮᱱᱟ᱾ ᱜᱟᱯᱟ ᱱᱤᱦᱟᱹᱛᱤ ᱯᱷᱟᱥᱴ ᱟᱣᱟᱨ ᱞᱤᱧ ᱪᱟᱞᱟᱜᱼᱟ, ᱯᱷᱟᱥᱴ ᱟᱣᱟᱨ ᱨᱮ᱾ ᱯᱷᱟᱥᱴ ᱟᱣᱟᱨ ᱨᱮ᱾ ᱟᱹᱞᱤᱧ ᱞᱤᱧ ᱵᱟᱲᱟᱭᱟ, ᱚᱱᱟ ᱢᱟᱱᱮ 2 ᱞᱟᱠᱷ ᱴᱟᱠᱟ ᱨᱮᱱᱟᱜ ᱡᱤᱱᱤᱥ ᱥᱮ, ᱚᱱᱟ ᱟᱹᱞᱤᱧ ᱪᱮᱛᱟᱱ ᱨᱮ ᱡᱷᱚᱛᱚᱱᱟᱜ ᱱᱤᱨᱵᱷᱚᱨᱮᱜᱼᱟ, ᱚᱱᱟ ᱟᱹᱞᱤᱧ ᱫᱟᱭᱤᱛᱛᱚ ᱵᱤᱱ ᱮᱢ ᱠᱟᱣᱟᱫ ᱞᱤᱧᱟ᱾ ᱚᱱᱟ 2 ᱞᱟᱠᱷ ᱪᱤᱠᱟᱹᱛᱮ ᱟᱹᱞᱤᱧ ᱦᱟᱸᱜ 4 ᱞᱟᱠᱷ ᱞᱤᱧ ᱵᱮᱱᱟᱣᱟ, ᱚᱱᱟ ᱫᱚ ᱟᱞᱚᱵᱤᱱ ᱴᱮᱱᱥᱚᱱᱚᱜᱼᱟ, ᱵᱩᱡᱷᱟᱹᱣ ᱪᱮ? ᱚᱱᱟ ᱫᱚ ᱟᱹᱞᱤᱧᱟᱜ ᱫᱟᱭᱤᱛᱛᱚ ᱠᱟᱱᱟ᱾ ᱴᱷᱤᱠ, ᱴᱷᱤᱠ᱾ ᱟᱨ ᱜᱚᱝᱠᱮ, ᱚᱱᱮ ᱡᱮ 10 ᱞᱟᱠᱷ ᱴᱟᱠᱟ ᱦᱤᱡᱩᱜ ᱠᱟᱛᱷᱟ, ᱚᱱᱟ 10 ᱞᱟᱠᱷ ᱴᱟᱠᱟ ᱫᱚ ᱦᱮᱡ ᱮᱱᱟ ᱥᱮ ᱟᱹᱣᱨᱤ? ᱪᱮᱫ? ᱦᱮᱡ ᱟᱠᱟᱱᱟ? ᱟᱹᱰᱤ ᱨᱟᱹᱥᱠᱟᱹ᱾ ᱟᱹᱞᱤᱧ ᱞᱤᱧ ᱞᱟᱹᱭᱮᱫᱼᱟ ᱯᱟᱨᱟ, ᱱᱤᱦᱟᱹᱛᱤ ᱚᱱᱟ ᱵᱤᱡᱽᱱᱮᱥ ᱫᱚ ᱟᱹᱰᱤ ᱵᱷᱟᱹᱜᱤ ᱦᱩᱭᱩᱜ ᱛᱟᱵᱚᱱᱟ᱾ 10 ᱞᱟᱠᱷ ᱴᱟᱠᱟ ᱫᱚ ᱞᱟᱵᱷ ᱦᱚᱸᱵᱚᱱ ᱧᱟᱢ ᱜᱮᱭᱟ᱾ ᱧᱟᱢ ᱮᱱᱟ ᱥᱮ? ᱪᱮᱫ ᱤᱧᱤᱧ ᱞᱟᱹᱭᱮᱫ ᱛᱟᱦᱮᱸᱜᱼᱟ, ᱧᱟᱢᱚᱜᱼᱟ ᱢᱟᱱᱮ ᱫᱚ ᱵᱮᱥ ᱴᱷᱤᱠ ᱧᱟᱢᱚᱜᱼᱟ᱾ ᱴᱷᱤᱠ ᱜᱮᱭᱟ, ᱴᱷᱤᱠ ᱜᱮᱭᱟ, ᱢᱟ ᱛᱚᱵᱮ, ᱦᱮᱸ? ᱦᱳᱭ, ᱢᱟ ᱞᱤᱧ ᱫᱚᱦᱚᱭᱮᱫᱼᱟ᱾ ᱮ ᱱᱟ, ᱩᱱᱤ ᱦᱟᱲᱟᱢ ᱫᱚ ᱪᱮᱫ ᱩᱱᱟᱹᱜ ᱢᱟᱨᱟᱝ ᱢᱟᱨᱟᱝ ᱮ ᱠᱟᱛᱷᱟᱭᱮᱜᱼᱟ? ᱯᱩᱨᱟᱹ 2 ᱞᱟᱠᱷ, 10 ᱞᱟᱠᱷ, ᱩᱱᱟᱹᱜ ᱪᱮᱦᱨᱟᱭ ᱠᱟᱛᱷᱟᱭᱮᱜᱼᱟ᱾ ᱢᱤᱫᱴᱤᱡ ᱡᱟᱦᱟᱱᱟᱜ ᱜᱮ ᱯᱞᱟᱱ ᱦᱩᱭᱟᱹᱧᱟ᱾ ᱩᱱᱤ ᱦᱟᱲᱟᱢ ᱥᱤᱵᱤᱞ ᱥᱤᱵᱤᱞ ᱠᱟᱛᱷᱟ ᱨᱚᱲ ᱠᱟᱛᱮ ᱟᱡ ᱤᱧ ᱢᱳᱦᱱᱤ ᱛᱤᱧ ᱯᱚᱴᱟᱣ ᱮᱭᱟ᱾ ᱯᱟᱞᱮ ᱡᱟᱦᱟᱸ ᱛᱤᱥᱚᱜ 10,000 ᱜᱟᱱᱤᱧ ᱠᱚᱭ ᱠᱷᱟᱱ ᱤᱢᱟᱹᱧᱟ ᱱᱟᱦᱟᱜ᱾ ᱦᱟᱯᱤᱧ ᱪᱟᱞᱟᱣ ᱞᱮᱱ ᱜᱮ᱾ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱠᱤᱥᱟᱹᱬ ᱜᱚᱢᱠᱮ ᱡᱟᱦᱟᱸᱧ ᱢᱮᱛᱟᱫᱮ ᱛᱟᱦᱮᱸᱫ, ᱚᱱᱟ ᱦᱩᱭ ᱩᱛᱟᱹᱨ ᱮᱱᱟ, 10 ᱞᱟᱠᱷ ᱴᱟᱠᱟ ᱨᱮᱱᱟᱜ ᱞᱟᱵᱷ᱾ ᱢᱮᱱᱫᱚ ᱤᱧᱟᱹᱜ ᱚᱸᱰᱮ ᱠᱷᱚᱡ 2 ᱞᱟᱠᱷ ᱜᱟᱱ ᱯᱩᱨᱟᱹ ᱯᱨᱚᱯᱷᱤᱴ ᱫᱚ ᱢᱮᱱᱟᱜ ᱠᱟᱜᱼᱟ᱾ ᱠᱤᱥᱟᱹᱬ ᱜᱚᱢᱠᱮ ᱞᱟᱹᱭ ᱞᱮᱜᱼᱟᱭ, 10 ᱞᱟᱠᱷ ᱡᱩᱫᱤ ᱤᱧᱟᱹᱜ ᱞᱟᱵᱷ ᱦᱩᱭᱩᱜᱼᱟ, 2 ᱞᱟᱠᱷ ᱫᱚ ᱟᱢᱤᱧ ᱦᱟᱹᱴᱤᱧᱟᱢᱟ᱾ ᱱᱤᱦᱟᱹᱛᱤ ᱟᱹᱰᱤ ᱨᱟᱹᱥᱠᱟᱹᱧ ᱵᱩᱡᱷᱟᱹᱣ᱾ ᱪᱮᱫ ᱪᱤᱠᱟᱹᱭᱮᱱ ᱛᱮ, ᱪᱮᱫ ᱠᱷᱟᱹᱛᱤᱨ ᱚᱱᱠᱟ ᱫᱚ ᱢᱩᱞᱩᱡ ᱢᱮᱥᱟ ᱵᱤᱱ ᱞᱟᱸᱫᱟᱣᱟᱹᱧ ᱠᱟᱱᱟ? ᱠᱟᱹᱴᱤᱡ ᱟᱸᱡᱚᱢ ᱵᱤᱱ ᱥᱮ᱾ ᱦᱮᱸ, ᱪᱮᱫ ᱞᱟᱹᱭ ᱵᱤᱱ ᱥᱮ᱾ ᱦᱮᱸ? Oh no! ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱞᱚᱢ ᱨᱟᱜᱟ, ᱪᱮᱫ ᱪᱤᱠᱟᱹᱭᱮᱱᱟ? ᱦᱮᱸ? ᱠᱟᱛᱷᱟ ᱫᱚ ᱦᱩᱭᱩᱜ ᱠᱟᱱᱟ, ᱤᱧ ᱫᱟᱫᱟ ᱛᱮᱞᱤᱧ ᱚᱸᱰᱮ ᱢᱟᱨᱠᱮᱴ ᱞᱤᱧ ᱦᱮᱡ ᱞᱮᱱ ᱛᱟᱦᱮᱸᱱ, ᱚᱸᱰᱮ ᱫᱩᱲᱩᱵ ᱦᱚᱴᱚ ᱟᱠᱟᱫᱮᱭᱟ, ᱦᱮᱸ, ᱦᱮᱸ᱾ ᱜᱟᱹᱰᱤ ᱡᱩᱛ ᱨᱮ ᱪᱟᱞᱟᱣ ᱠᱟᱛᱮ 2 ᱜᱷᱚᱱᱴᱟ ᱜᱟᱱ ᱦᱩᱭᱮᱱᱟ, ᱵᱟᱭ ᱦᱤᱡᱩᱜ ᱠᱟᱱᱟ᱾ ᱚᱦᱚ, ᱮᱠᱞᱟᱢ ᱵᱩᱡᱷᱟᱹᱣᱮᱫᱼᱟ ᱵᱟ? ᱦᱳᱭ᱾ ᱦᱳᱭ, ᱴᱷᱤᱠ ᱜᱮᱭᱟ ᱛᱚᱵᱮ, ᱦᱤᱡᱩᱜ ᱟᱭ ᱦᱟᱸᱜ, ᱤᱫᱤ ᱢᱮᱭᱟ, ᱟᱫᱚ ᱪᱮᱫ ᱚᱱᱟ ᱨᱮᱱᱟᱜ ᱫᱚ ᱨᱟᱜ? ᱚᱱᱟ ᱢᱟ ᱦᱳᱭ ᱜᱮ ᱡᱮ, ᱦᱮᱸ᱾ ᱛᱮᱦᱮᱧ ᱤᱧ ᱧᱮᱧᱮᱞ ᱦᱤᱡᱩᱜ ᱠᱟᱛᱷᱟ, ᱚᱱᱟ ᱦᱮᱡ ᱮᱱᱟ ᱠᱚ ᱯᱟᱞᱮ ᱩᱱᱠᱩ᱾ ᱚᱦᱚ᱾ ᱟᱨ ᱱᱤᱛᱚᱜ ᱩᱱᱟᱹᱜ ᱞᱮᱴ ᱦᱩᱭᱱᱟ, ᱱᱤᱛᱚᱜ ᱚᱲᱟᱜ ᱤᱧ ᱪᱟᱞᱟᱜ, ᱩᱱᱠᱩ ᱠᱩᱥᱤ ᱦᱚᱸ ᱵᱟᱠᱚ ᱠᱩᱥᱤᱭᱟᱹᱧᱟ᱾ ᱚ, ᱩᱱᱠᱩ ᱦᱟᱸᱜ ᱠᱚ ᱨᱩᱣᱟᱹᱲ ᱠᱚᱜᱼᱟ ᱯᱟᱞᱮ, ᱵᱟᱥᱮ? ᱨᱩᱣᱟᱹᱲ ᱠᱚᱜᱼᱟ ᱠᱚ᱾ ᱟᱫᱚ ᱵᱟᱠᱚ ᱠᱩᱥᱤᱭᱟᱢᱟ ᱪᱤᱞᱤ ᱦᱚᱸ ᱵᱟ? ᱛᱚᱵᱮ ᱢᱟ ᱟᱢ ᱵᱟᱢ ᱡᱟᱶᱟᱭ ᱫᱟᱲᱮᱭᱟᱜᱼᱟ᱾ ᱵᱟᱝᱟ ᱯᱟᱨᱟ᱾ ᱞᱟᱹᱭᱟᱠᱚ ᱱᱩᱭ ᱠᱩᱲᱤ ᱫᱚ ᱧᱮᱧᱮᱞ ᱡᱚᱠᱷᱟ ᱜᱮ ᱚᱠᱟ ᱥᱮᱱ ᱛᱟᱨᱮ ᱩᱴᱷᱟᱹᱜ ᱠᱟᱱᱟᱭ ᱵᱟ? ᱦᱳᱭ, ᱧᱤᱨ ᱠᱚ ᱫᱚᱥᱤᱧᱟ ᱱᱟᱦᱟᱜ᱾ ᱚᱦᱚ᱾ ᱟᱫᱚ ᱩᱱ ᱪᱚᱨᱚᱠ ᱠᱩᱲᱤ ᱦᱚᱸ ᱵᱟᱠᱚ ᱤᱫᱤ ᱢᱮᱠᱷᱟᱱ ᱪᱤᱞᱤ ᱦᱚᱸ᱾ ᱦᱟᱲᱟᱢ ᱡᱟᱶᱟᱭ ᱠᱚᱨᱮᱢ ᱡᱟᱶᱟᱭ? ᱤᱧ ᱫᱚ ᱰᱟᱭᱨᱮᱠᱴ ᱪᱷᱩᱴᱠᱤ ᱥᱟᱱᱟᱧᱟ᱾ ᱪᱷᱩᱴᱠᱤ ᱥᱟᱱᱟᱢᱟ? ᱦᱮᱸ? ᱥᱟᱹᱨᱤ? ᱦᱳᱭ᱾ ᱮ ᱦᱮ᱾ ᱮ ᱵᱟᱯ ᱨᱮ, ᱚᱱᱠᱟ ᱦᱚᱸ ᱢᱚᱱᱮᱢ ᱜᱚᱴᱟ ᱠᱟᱜᱼᱟ? ᱪᱮᱫ ᱦᱚᱸ ᱯᱨᱚᱵᱞᱮᱢ ᱵᱟᱹᱱᱩᱜ ᱛᱟᱢᱟ ᱵᱟᱥᱮ? ᱪᱮᱫ ᱦᱚᱸ ᱵᱟᱝ ᱜᱮ᱾ ᱮᱴᱠᱮᱴᱚᱬᱮ ᱜᱮ ᱵᱟᱹᱱᱩᱜᱼᱟ? ᱵᱟᱝ᱾ ᱱᱳ ᱯᱨᱚᱵᱞᱮᱢ ᱵᱟ? ᱱᱳ ᱯᱨᱚᱵᱞᱮᱢ᱾ ᱚᱠᱟ ᱟᱹᱛᱩ ᱛᱮ ᱟᱯᱮ ᱫᱚ? ᱟᱞᱮ ᱫᱚ ᱴᱚᱯᱚᱰᱤ᱾ ᱴᱚᱯᱚᱰᱤ, ᱴᱚᱯᱚᱰᱤ᱾ ᱠᱩᱢᱟᱹᱝ ᱠᱚᱲᱟ ᱢᱤᱫᱴᱟᱝ ᱦᱮᱱᱟᱭᱟ ᱚᱱᱟ ᱟᱹᱛᱩ ᱨᱮ᱾ ᱴᱚᱯᱚᱰᱤ ᱵᱟ? ᱦᱳᱭ᱾ ᱤᱧ ᱦᱚᱸ ᱚᱱᱛᱮ ᱜᱤᱧ ᱥᱮᱱ ᱠᱚᱜᱼᱟ ᱦᱩᱱᱟᱹᱝ᱾ ᱟᱫᱚ ᱤᱫᱤ ᱛᱟᱨᱟ ᱢᱮᱭᱟ? ᱦᱚᱸ ᱥᱮ, ᱦᱮᱸ? ᱜᱟᱱᱚᱜ ᱜᱮᱭᱟ᱾ ᱜᱟᱱᱚᱜ ᱜᱮᱭᱟ? ᱦᱳᱭ᱾ ᱚᱸᱰᱮ ᱦᱚᱯᱚᱱ ᱨᱮᱧ ᱵᱚᱞᱚ ᱟᱠᱟᱱᱟᱭ ᱚᱱᱛᱮ ᱠᱟᱹᱴᱤᱡ ᱵᱩᱡᱷᱟᱹᱣ᱾ ᱦᱮᱸ, ᱩᱱᱤ ᱛᱟᱲᱟᱢ ᱛᱮ ᱦᱟᱸᱜ ᱮ ᱥᱮᱱᱚᱜ ᱜᱮᱭᱟ ᱦᱟᱸᱜ ᱵᱩᱡᱷᱟᱹᱣ᱾ ᱩᱱᱤ ᱡᱮ ᱱᱚᱛᱮ ᱵᱟᱭ ᱪᱟᱞᱟᱣ ᱮᱱᱟᱭ, ᱦᱳᱭ᱾ ᱩᱱᱤ ᱫᱚ ᱦᱚᱯᱚᱱ ᱮᱨᱟ ᱠᱟᱱᱟᱭ᱾ ᱚᱦᱚ᱾ ᱢᱟᱨᱟᱝ ᱦᱚᱯᱚᱱ ᱮᱨᱟ᱾ ᱚᱦᱚ᱾ ᱦᱚᱸ, ᱦᱚᱸ, ᱴᱷᱤᱠ ᱜᱮᱭᱟ ᱛᱚᱵᱮ, ᱦᱮᱸ? ᱦᱚᱸ᱾ ᱦᱳᱭ, ᱦᱟᱯᱮ, ᱜᱟᱹᱰᱤ ᱠᱟᱹᱴᱷᱤ ᱠᱚᱧ ᱚᱠᱟ ᱠᱮᱜᱼᱟ᱾ ᱴᱷᱤᱠ ᱜᱮᱭᱟ, ᱤᱫᱤ ᱛᱚᱨᱟ ᱢᱮᱭᱟ, ᱦᱳᱭ᱾ ᱦᱳᱭ, ᱦᱳᱭ᱾ ᱦᱮᱛᱮᱭᱟ, ᱱᱩᱭ ᱢᱟ ᱤᱧᱤᱡ ᱜᱟᱨᱞᱯᱷᱨᱮᱱᱰ ᱞᱮᱠᱟᱧ ᱧᱮᱞᱮ ᱠᱟᱱᱟ᱾ ᱛᱟᱦᱞᱮ ᱤᱧ ᱛᱟᱺᱜᱤ ᱵᱮᱲᱟ ᱨᱮ ᱱᱩᱭ ᱫᱚ ᱚᱠᱚᱭ ᱥᱟᱞᱟᱜ ᱟᱫᱚ ᱰᱤᱜᱽ ᱫᱟᱲᱤ ᱫᱟᱝ ᱮ ᱪᱚᱜᱟ ᱥᱮᱱᱚᱜ ᱠᱟᱱᱟ? ᱭᱟ, ᱪᱚᱜᱟ ᱥᱮᱱᱚᱜ ᱠᱟᱱᱟ, ᱟᱨ ᱩᱱᱤ ᱢᱟ ᱩᱱᱤ ᱪᱟᱰᱨᱟ ᱦᱟᱲᱟᱢ ᱠᱟᱱᱟᱭ᱾ ᱪᱟᱰᱨᱟ ᱦᱟᱲᱟᱢ ᱴᱷᱮᱱ ᱤᱧᱤᱡ ᱞᱚᱵᱷᱚᱨᱮ ᱫᱮᱡᱚᱜᱼᱟ? ᱱᱚ, ᱤᱧ ᱵᱟᱹᱧ ᱯᱟᱹᱛᱭᱟᱹᱣ ᱫᱟᱲᱮᱭᱟᱜ ᱠᱟᱱᱟ᱾ ᱭᱟ, ᱤᱧ ᱜᱮᱥᱮ ᱵᱟᱹᱧ ᱯᱟᱹᱛᱭᱟᱹᱣ ᱠᱟᱱᱟ, ᱟᱡ ᱜᱮ ᱡᱩᱫᱤ ᱩᱴᱷᱟᱹᱣ ᱠᱟᱱᱟ᱾ ᱵᱟᱝᱟ, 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 ᱵᱟᱝᱟ᱾ ᱤᱧᱟᱹᱜ ᱢᱚᱱᱮ ᱜᱮ ᱠᱷᱟᱨᱟᱯᱮ ᱢᱮᱱᱮᱜᱼᱟ᱾ ᱤᱧᱟᱹᱜ ᱡᱟᱭᱜᱟ ᱛᱮ ᱤᱧ ᱢᱟᱲᱟᱝ ᱤᱧ ᱥᱮᱴᱮᱨ ᱞᱮᱱ ᱜᱮ, ᱤᱱᱟᱹ ᱯᱚᱨᱮ ᱠᱟᱛᱷᱟ᱾ ᱭᱟ, ᱯᱟᱞᱮ ᱱᱩᱭ ᱫᱚ ᱟᱨᱦᱚᱸ ᱚᱠᱚᱭ ᱠᱚᱠᱚ ᱦᱩᱭ ᱠᱚᱜᱼᱟ, ᱟᱫᱚ ᱟᱯᱱᱟᱨ ᱫᱚ ᱪᱮᱫ ᱪᱟᱞᱟᱜ ᱠᱟᱱᱟ? ᱪᱷᱟᱰᱚ, ᱦᱟᱯᱮ ᱤᱧᱤᱧ ᱪᱟᱞᱟᱣ ᱞᱮᱱ ᱜᱮ ᱟᱫᱚ᱾ No, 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 no. ᱮᱱᱟ ᱱᱩᱭ ᱦᱚᱲ ᱫᱚᱭ ᱚᱠᱟᱭᱮᱱᱟ? ᱚᱠᱟ ᱥᱮᱱᱮ ᱪᱟᱞᱟᱣᱮᱱᱟ ᱱᱚᱰᱮ ᱵᱟᱹᱜᱤ ᱦᱚᱴᱚ ᱟᱹᱫᱤᱧ ᱛᱮ? ᱦᱟᱯᱮ ᱩᱱᱤ ᱠᱚᱲᱟ ᱜᱤᱫᱽᱨᱟᱹᱧ ᱠᱩᱞᱤᱭᱮ ᱞᱮᱜᱮ᱾ ᱮ ᱵᱟᱹᱵᱩ, ᱦᱚᱸ᱾ ᱟᱢ ᱫᱚ ᱢᱟᱱᱛᱟᱨ ᱠᱚ ᱥᱮ ᱪᱮᱫ ᱪᱷᱩ ᱠᱚᱢ ᱵᱟᱰᱟᱭᱟ? ᱢᱟᱱᱮ? ᱢᱟᱱᱮ, ᱤᱧ ᱚᱱᱛᱮ ᱫᱟᱜ ᱡᱚᱢ ᱪᱟᱞᱟᱣ ᱮᱱᱟᱹᱧ ᱦᱮᱞᱟ᱾ ᱦᱚᱸ᱾ ᱱᱚᱰᱮ ᱫᱚ ᱢᱤᱫᱴᱤᱡ ᱠᱩᱲᱤ ᱫᱩᱲᱩᱵ ᱞᱮᱱᱟᱭ᱾ ᱟᱫᱚ ᱪᱮᱫ ᱪᱤᱠᱟᱹᱭᱮᱱᱟ? ᱟᱫᱚ ᱩᱱᱤ ᱠᱩᱲᱤ ᱠᱷᱚᱱ ᱟᱢ ᱢᱟ ᱱᱤᱛᱚᱜ ᱤᱧ ᱦᱮᱡ ᱮᱱᱟ, ᱱᱤᱛᱚᱜ ᱤᱧ ᱧᱮᱞᱮᱫ ᱢᱮᱭᱟ ᱠᱚᱲᱟᱢ ᱫᱩᱲᱩᱵ ᱟᱠᱟᱱᱟ᱾ ᱤᱧ ᱫᱚ ᱢᱟᱱᱛᱟᱨ ᱡᱷᱟᱱᱛᱟᱨ ᱛᱟᱱᱛᱟᱨ ᱪᱮᱫ ᱦᱚᱸ ᱵᱟᱹᱧ ᱵᱟᱲᱟᱭᱟ᱾ ᱤᱧ ᱫᱚ ᱡᱟᱥᱴ ᱱᱤᱛᱚᱜ ᱦᱮᱡ ᱠᱟᱛᱮ ᱱᱚᱰᱮᱧ ᱫᱩᱲᱩᱵ ᱟᱠᱟᱱᱟ᱾ ᱢᱤᱫ ᱦᱚᱲ ᱛᱟᱺᱜᱤ ᱛᱟᱲᱟᱜ ᱨᱮ ᱢᱮᱱᱟᱜ ᱟᱠᱟᱫᱤᱧᱟ᱾ ᱛᱟᱺᱜᱤ ᱛᱟᱲᱟᱜ ᱨᱮ ᱵᱟᱝ? ᱦᱳᱭ, ᱛᱟᱺᱜᱤ ᱛᱟᱲᱟᱜ ᱨᱮ ᱢᱮᱱᱟᱜ ᱟᱠᱟᱫᱤᱧᱟ᱾ ᱩᱱᱤᱧ ᱛᱟᱺᱜᱤ ᱟᱠᱟᱫᱮᱭᱟ, ᱵᱟᱝ ᱫᱚ ᱟᱡ ᱜᱮ ᱦᱮᱡ ᱢᱟᱲᱟᱝ ᱞᱮᱱᱛᱮ ᱨᱩᱣᱟᱹᱲ ᱮᱱᱟᱭ, ᱥᱮᱛᱟᱜ ᱤᱧ ᱜᱮ ᱦᱮᱡ ᱢᱟᱲᱟᱝ ᱠᱟᱛᱮ ᱱᱚᱰᱮᱧ ᱫᱩᱲᱩᱵ ᱟᱠᱟᱱᱟ᱾ ᱟᱪᱪᱷᱟ, ᱞᱟᱹᱭ ᱢᱮᱥᱮ᱾ ᱦᱚᱸ᱾ ᱱᱚᱰᱮ ᱢᱤᱫᱴᱤᱡ ᱦᱟᱲᱟᱢᱮ ᱛᱤᱸᱜᱩ ᱞᱮᱱᱟ, ᱧᱮᱞ ᱟᱠᱟᱫᱮᱭᱟᱢ? ᱦᱟᱲᱟᱢ ᱛᱤᱸᱜᱩ? ᱤᱧ ᱢᱟ ᱱᱚᱜᱼᱚᱭ ᱡᱟᱥᱴ ᱱᱤᱛᱚᱜ ᱤᱧ ᱦᱮᱡ ᱟᱠᱟᱱᱟ, ᱱᱚᱣᱟ ᱠᱚᱨᱮ ᱢᱟ ᱚᱱᱠᱟ ᱛᱤᱸᱜᱩ ᱦᱚᱲ ᱢᱟ ᱚᱠᱚᱭ ᱦᱚᱸ ᱵᱟᱹᱧ ᱫᱷᱚᱨᱟ ᱟᱠᱟᱫ ᱠᱚᱣᱟ᱾ ᱪᱟᱞᱟᱜ ᱠᱚᱢ ᱧᱮᱞ ᱟᱠᱟᱫ ᱠᱚᱣᱟ? ᱦᱚᱸ, ᱪᱟᱞᱟᱜ ᱢᱟ ᱱᱚᱣᱟ ᱦᱚᱨ ᱛᱮ ᱟᱹᱰᱤ ᱜᱟᱱ ᱦᱚᱲᱤᱧ ᱧᱮᱞ ᱟᱠᱟᱫ ᱠᱚᱜᱮᱭᱟ᱾ ᱟᱪᱪᱷᱟ, ᱚᱠᱟ ᱞᱮᱠᱟᱱ ᱦᱚᱲᱟᱜ ᱠᱟᱛᱷᱟ ᱵᱤᱱ ᱞᱟᱹᱭᱮᱫᱼᱟ ᱢᱟᱥᱮ? ᱚᱠᱟ ᱞᱮᱠᱟᱱ ᱵᱟᱝ? ᱦᱳᱭ᱾ ᱦᱮᱸ, ᱦᱮᱸᱫᱮ ᱫᱚᱛᱚ ᱦᱚᱨᱚᱜ ᱟᱠᱟᱫᱼᱟ ᱠᱩᱴ ᱞᱮᱠᱟᱱᱟᱜ, ᱦᱮᱸ? ᱦᱚᱸ᱾ ᱟᱨ ᱵᱚᱦᱚᱜ ᱫᱚ ᱪᱟᱰᱨᱟ ᱜᱮ ᱛᱟᱭᱟ᱾ ᱵᱚᱦᱚᱜ ᱫᱚ ᱪᱟᱰᱨᱟ ᱜᱮᱭᱟ? ᱦᱳᱭ᱾ ᱪᱟᱰᱨᱟ ᱦᱚᱲᱟᱜ ᱠᱟᱛᱷᱟᱢ ᱞᱟᱹᱭᱮᱜᱼᱟ? ᱦᱳᱭ, ᱦᱳᱭ᱾ ᱟᱪᱪᱷᱟ, ᱢᱤᱫᱴᱤᱡ ᱥᱴᱟᱭᱤᱞ ᱵᱟᱭᱤᱠ? ᱦᱚᱸ, ᱟᱹᱰᱤ ᱥᱴᱟᱭᱤᱞ᱾ ᱱᱤᱞ ᱠᱚᱞᱚᱨᱟᱜ ᱠᱟᱱᱟ᱾ ᱦᱳᱭ, ᱦᱳᱭ᱾ ᱪᱮᱫ ᱤᱧ ᱞᱟᱹᱭᱟ, ᱪᱮᱫ ᱤᱧ ᱞᱟᱹᱭᱟ, ᱩᱱᱤ ᱢᱟ ᱢᱤᱫᱴᱟᱝ ᱠᱩᱲᱤ ᱞᱟᱫᱮ ᱠᱟᱛᱮ ᱩᱴᱷᱟᱹᱣ ᱮᱱ ᱦᱟᱱᱛᱮ᱾ ᱠᱩᱲᱤ ᱞᱟᱫᱮ ᱠᱟᱛᱮ? ᱩᱱᱤ ᱢᱤᱫᱴᱟᱝ ᱞᱟᱫᱮ ᱠᱟᱛᱮ ᱩᱴᱷᱟᱹᱣ ᱮᱱᱟᱭ᱾ ᱯᱟᱞᱮ ᱩᱱᱤᱭᱟᱜ ᱫᱚ ᱢᱟᱨᱮ ᱵᱮᱢᱟᱨ ᱠᱚ ᱚᱰᱚᱠ ᱮᱱ ᱛᱟᱭᱟ᱾ ᱢᱟᱨᱮ ᱵᱮᱢᱟᱨ ᱢᱟᱱᱮ? ᱢᱟᱨᱮ ᱵᱮᱢᱟᱨ ᱢᱟᱱᱮ ᱩᱱᱤ ᱫᱚ ᱠᱩᱪᱤ ᱠᱩᱲᱤ ᱪᱮᱛᱟᱱ ᱨᱮᱜᱮ ᱛᱟᱭ ᱱᱚᱡᱚᱨ᱾ ᱠᱩᱪᱤ ᱠᱩᱲᱤ ᱪᱮᱛᱟᱱ ᱨᱮ ᱱᱚᱡᱚᱨ ᱢᱟᱱᱮ ᱫᱚ ᱪᱮᱫ, ᱫᱩᱞᱟᱹᱲ ᱵᱮᱢᱟᱨ ᱠᱚ? ᱦᱳᱭ, ᱦᱳᱭ᱾ ᱤᱭᱟ ᱢᱟᱭᱟ, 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 ᱪᱮᱫ ᱤᱧ ᱞᱟᱹᱭᱟ, ᱪᱮᱫ ᱤᱧ ᱞᱟᱹᱭᱟ? ᱛᱟ ᱢᱟᱱᱮ ᱱᱚᱰᱮ ᱢᱤᱫ ᱦᱚᱲ ᱫᱩᱲᱩᱵ ᱵᱤᱱ ᱧᱮᱞ ᱞᱮᱫᱮᱭᱟ ᱵᱟᱝ ᱥᱮ? ᱦᱮᱸ᱾ ᱱᱚᱰᱮ ᱢᱤᱫ ᱦᱚᱲ ᱡᱩᱫᱤ ᱫᱩᱲᱩᱵ ᱞᱮᱱᱟᱭ ᱠᱩᱲᱤ, ᱟᱪᱪᱷᱟ, ᱩᱱᱤ ᱚᱠᱟ ᱞᱮᱠᱟᱱᱟ? ᱟᱡᱟᱜ ᱢᱮᱫᱦᱟ, ᱟᱡᱟᱜ ᱦᱚᱲᱢᱚ ᱚᱠᱟ ᱞᱮᱠᱟᱱᱟ, ᱢᱟᱥᱮ ᱞᱟᱹᱭᱟᱹᱧ ᱵᱤᱱ᱾ ᱩᱱᱤ ᱫᱚ ᱟᱹᱰᱤ ᱦᱚᱸ ᱵᱟᱭ ᱩᱥᱩᱞᱟ, ᱟᱹᱰᱤ ᱦᱚᱸ ᱵᱟᱭ ᱯᱷᱮᱰᱟ᱾ ᱦᱮᱸ᱾ ᱪᱚᱨᱚᱠ, ᱱᱟᱯᱟᱭ ᱪᱚᱨᱚᱠ ᱠᱩᱲᱤ ᱜᱤᱫᱽᱨᱟᱹ, ᱜᱩᱞ ᱢᱮᱫᱦᱟ ᱛᱟᱭ᱾ ᱛᱚᱵᱮ ᱫᱚ ᱤᱧ ᱫᱚ ᱯᱩᱨᱟᱹᱧ ᱠᱚᱱᱯᱷᱟᱨᱢ ᱮᱱᱟ, ᱡᱟᱦᱟᱸᱭ ᱤᱧᱮ ᱛᱟᱺᱜᱤ ᱞᱤᱫᱤᱧᱟ, ᱩᱱᱤ ᱠᱩᱲᱤ ᱤᱫᱤ ᱠᱟᱛᱮᱱ ᱜᱮ ᱩᱱᱤ ᱥᱟᱞᱟ ᱪᱟᱰᱨᱟ ᱦᱟᱲᱟᱢ ᱫᱚᱭ ᱩᱴᱷᱟᱹᱣ ᱟᱠᱟᱱᱟ᱾ ᱟᱸᱡᱚᱢ ᱢᱮ, ᱱᱩᱭ ᱠᱩᱲᱤ ᱜᱤᱫᱽᱨᱟᱹ ᱦᱟᱜ ᱚᱲᱟᱜ ᱫᱚ ᱱᱚᱛᱮ ᱨᱮᱜᱮ᱾ ᱦᱮᱸ᱾ ᱜᱤᱫᱽᱨᱟᱹ ᱫᱚ ᱵᱟᱝ ᱠᱟᱱᱟ, ᱠᱩᱲᱤ ᱠᱟᱱᱟ, ᱦᱟᱨᱟ ᱡᱩᱣᱟᱹᱱ ᱠᱩᱲᱤ ᱠᱟᱱᱟ᱾ ᱟᱪᱪᱷᱟ, ᱟᱪᱪᱷᱟ᱾ ᱱᱩᱭ ᱠᱩᱲᱤ ᱚᱲᱟᱜ ᱫᱚ ᱱᱚᱛᱮ ᱨᱮᱜᱮ᱾ ᱟᱞᱟᱝ ᱢᱤᱫᱴᱟᱝ ᱞᱟᱝ ᱠᱟᱹᱢᱤᱭᱟ, ᱱᱩᱠᱤᱱ ᱱᱚᱣᱟ ᱦᱚᱨ ᱛᱮ ᱪᱟᱞᱟᱜ ᱠᱟᱱᱟ ᱠᱤᱱ, ᱟᱹᱪᱩᱨ ᱠᱟᱛᱮᱱ ᱠᱤᱱ ᱪᱟᱞᱟᱜᱼᱟ᱾ ᱟᱞᱟᱝ ᱫᱚ ᱵᱟᱲᱜᱮ ᱵᱟᱲᱜᱮ ᱛᱮ ᱟᱠᱚ ᱚᱲᱟᱜ ᱟᱹᱣᱨᱤ ᱥᱮᱴᱮᱨᱚᱜ ᱨᱮᱜᱮ ᱞᱟᱝ ᱥᱮᱴᱮᱨ ᱠᱚᱜᱼᱟ᱾ ᱟᱹᱠᱤᱱ ᱢᱟᱲᱟᱝ᱾ ᱟᱹᱠᱤᱱ ᱢᱟᱲᱟᱝ ᱨᱮᱞᱟᱝ ᱥᱮᱴᱮᱨᱚᱜᱼᱟ᱾ ᱤᱱᱟᱹ ᱯᱚᱨᱮ ᱱᱩᱠᱤᱱ ᱵᱟᱱᱟ ᱦᱚᱲᱟᱜ ᱠᱟᱛᱷᱟ ᱫᱚᱞᱟᱝ ᱵᱩᱡᱷᱟᱹᱣᱟ᱾ ᱪᱚᱞᱚ, ᱪᱚᱞᱚ, ᱪᱚᱞᱚ᱾ ᱪᱚᱞᱚ ᱞᱟᱝ ᱪᱟᱞᱟᱜᱼᱟ᱾ ᱟᱫᱚ ᱚᱲᱟᱜ ᱥᱮᱴᱮᱨ ᱮᱱᱟ ᱵᱟᱝ? ᱱᱚᱜᱼᱚᱭ ᱱᱚᱣᱟ ᱚᱲᱟᱜ ᱵᱟᱝ? ᱵᱟᱝᱟ, ᱵᱟᱝ, ᱚᱱᱟ ᱫᱚ ᱵᱟᱝᱟ, ᱚᱱᱮ ᱚᱱᱛᱮ ᱨᱮ, ᱚᱱᱮ ᱚᱱᱛᱮ ᱨᱮ᱾ ᱚᱱᱮ ᱚᱱᱛᱮ ᱨᱮ? ᱦᱳᱭ, ᱦᱳᱭ᱾ ᱦᱳᱭ, ᱛᱚᱵᱮ ᱟᱫᱚ ᱱᱚᱰᱮ ᱠᱷᱚᱱᱮᱢ ᱪᱟᱞᱟᱜᱼᱟ ᱥᱮ ᱟᱫᱚᱧ ᱤᱫᱤ ᱦᱚᱴᱚ ᱠᱟᱢᱟ? ᱫᱮᱞᱟ ᱥᱮ᱾ ᱟᱛᱨᱟ ᱫᱷᱟᱹᱵᱤᱡ? ᱦᱳᱭ, ᱟᱛᱨᱟ ᱫᱷᱟᱹᱵᱤᱡ᱾ ᱵᱟᱢ ᱪᱟᱞᱟᱣ ᱫᱟᱲᱮᱭᱟᱜ ᱠᱟᱱᱟ ᱵᱟᱝ? ᱵᱟᱝ᱾ ᱵᱚᱛᱚᱨ ᱜᱮᱢ ᱵᱩᱡᱷᱟᱹᱣᱮᱫᱼᱟ ᱵᱟᱝ? ᱦᱳᱭ᱾ ᱦᱳᱭ, ᱪᱚᱞᱚ ᱛᱚᱵᱮ, ᱪᱚᱞᱚ᱾ ᱛᱟᱞᱟ ᱦᱚᱨ ᱨᱮᱫᱚ ᱚᱠᱚᱭ ᱦᱚᱲ ᱱᱚᱰᱮ ᱫᱚᱠᱤᱱ ᱥᱟᱸᱰᱟᱝ ᱟᱠᱟᱱᱟ ᱢᱟᱥᱮ? ᱜᱟᱸᱰᱮ ᱟᱠᱟᱱᱟ ᱠᱤᱱ ᱚᱠᱟ ᱞᱮᱠᱟ? ᱦᱮᱸ ᱛᱮᱱᱟ ᱡᱷᱟᱹᱞᱠᱤ, ᱦᱮᱸ ᱡᱷᱟᱹᱞᱠᱤ, ᱟᱢ ᱫᱚ ᱛᱤᱱᱟᱹᱜ ᱠᱚᱲᱟ ᱥᱟᱞᱟᱜ ᱱᱚᱝᱠᱟᱢ ᱯᱤᱰᱜᱟᱹ ᱯᱤᱰᱜᱟᱹ ᱯᱤᱰᱜᱟᱹᱣ ᱞᱮᱱᱠᱷᱟᱱ ᱟᱢᱟᱜ ᱢᱚᱱᱮ ᱫᱚ ᱠᱟᱹᱴᱤᱡ ᱮᱢ ᱥᱟᱱᱛᱤ ᱛᱟᱢᱟ, ᱞᱟᱹᱭ ᱢᱮᱥᱮ᱾ ᱥᱟᱱᱛᱤ ᱛᱟᱢᱟ ᱢᱟᱥᱮ, ᱦᱮᱱᱟ ᱨᱤᱧ ᱦᱚᱦᱚᱣᱟᱫ ᱢᱮ ᱛᱟᱦᱮᱱ, ᱟᱢ ᱫᱚ ᱚᱠᱟᱛᱮᱢ ᱨᱮᱰᱮᱫ ᱪᱟᱞᱟᱣ ᱞᱮᱱᱟ? ᱠᱟᱹᱢᱤ ᱛᱤᱧ ᱢᱮᱱᱟᱜᱼᱟ ᱢᱮᱱᱛᱮ ᱠᱟᱹᱴᱤᱡ ᱤᱧ ᱛᱟᱭᱱᱚᱢ ᱧᱚᱜ ᱮᱱᱟ, ᱚᱱᱟ ᱢᱮᱱᱛᱮ ᱪᱮᱫ ᱤᱧ ᱵᱟᱹᱜᱤ ᱠᱟᱛᱮ ᱱᱩᱜᱼᱩ ᱱᱩᱭ ᱦᱚᱲ ᱥᱟᱞᱟᱜ ᱮᱢ ᱩᱴᱷᱟᱹᱣ ᱡᱚᱝᱟ? ᱦᱟᱯᱮ, ᱦᱟᱯᱮ, ᱠᱟᱛᱷᱟ ᱪᱮᱫ ᱪᱤᱠᱟᱹ ᱟᱠᱟᱱ ᱛᱮ? ᱱᱩᱭ ᱫᱚ ᱚᱠᱚᱭ ᱠᱟᱱ ᱛᱮ? ᱤᱧ ᱫᱚ ᱵᱟᱹᱧ ᱵᱟᱲᱟᱭᱟ ᱩᱱᱤ ᱫᱚ ᱚᱠᱚᱭ ᱠᱟᱱᱟᱭ᱾ ᱵᱟᱹᱵᱩ, ᱪᱤᱞᱤ, ᱪᱮᱫ ᱮᱴᱠᱮᱴᱚᱬᱮ ᱛᱟᱢ? ᱮᱴᱠᱮᱴᱚᱬᱮ ᱫᱚ ᱵᱟᱝᱟ, ᱱᱩᱭ ᱫᱚ ᱤᱧᱤᱡ ᱜᱟᱨᱞᱯᱷᱨᱮᱱᱰ ᱠᱟᱱ ᱛᱟᱦᱮᱱᱟ᱾ ᱤᱧ ᱦᱚᱲ ᱦᱚᱧ ᱢᱮᱛᱟ ᱦᱟᱫᱮ ᱛᱟᱦᱮᱱ, ᱱᱩᱭ ᱫᱚ ᱟᱢ ᱥᱟᱞᱟᱜ ᱮ ᱩᱴᱷᱟᱹᱣ ᱜᱚᱫ ᱟᱠᱟᱱᱟ᱾ ᱢᱮᱱᱫᱚ ᱫᱩᱞᱟᱹᱲ ᱜᱟᱛᱮ᱾ ᱟᱫᱚ ᱱᱤᱛ ᱟᱢ ᱵᱟᱹᱜᱤ ᱠᱟᱛᱮ ᱟᱨᱦᱚᱸ ᱚᱠᱚᱭ ᱥᱟᱞᱟᱜ ᱪᱚ ᱱᱟᱦᱟᱜ ᱩᱴᱷᱟᱹᱣᱟ᱾ ᱟᱪᱪᱷᱟ, ᱟᱢ ᱞᱟᱹᱭ ᱢᱮ, ᱪᱮᱫ ᱠᱷᱟᱹᱛᱤᱨ ᱤᱧ ᱥᱟᱞᱟᱜ ᱟᱢ ᱱᱚᱝᱠᱟᱢ ᱠᱷᱮᱞᱮᱢ ᱠᱷᱮᱞ ᱠᱮᱜᱼᱟ? ᱪᱮᱫ ᱮᱢ ᱠᱷᱮᱞ ᱠᱮᱜᱼᱟ? ᱟᱢᱟᱜ ᱢᱟ ᱮᱠᱨᱮᱢᱟ ᱪᱮᱫ ᱦᱚᱸ ᱵᱟᱹᱪᱩᱜ ᱛᱟᱢᱟ᱾ ᱤᱧ ᱢᱤᱫᱴᱤᱡ ᱪᱚᱯᱚᱞ ᱦᱚᱸ ᱵᱟᱢ ᱠᱤᱨᱤᱧ ᱫᱟᱲᱮᱭᱟᱹᱧ ᱠᱟᱱᱟ, ᱢᱤᱫ ᱫᱤᱱ ᱫᱟᱬᱟᱱᱤᱧ ᱤᱫᱤ ᱦᱚᱪᱚᱧ ᱢᱮ᱾ ᱵᱩᱡᱷᱟᱹᱣ ᱠᱮᱜᱼᱟ, ᱦᱟᱯᱮ, ᱵᱩᱡᱷᱟᱹᱣ ᱠᱮᱜᱼᱟᱹᱧ᱾ ᱠᱟᱛᱷᱟ ᱦᱩᱭᱩᱜ ᱠᱟᱱᱟ, ᱵᱩᱡᱷᱟᱹᱣ ᱵᱟᱹᱵᱩ, ᱠᱟᱛᱷᱟ ᱱᱟᱦᱟᱜ ᱡᱩᱜᱽ ᱨᱮᱫᱚ ᱠᱩᱲᱤ ᱠᱚ ᱛᱤᱱᱟᱹᱜ ᱜᱟᱱ ᱪᱚᱝ ᱫᱚᱨᱠᱟᱨ ᱛᱟᱦᱮᱱ ᱠᱟᱱᱟ᱾ ᱢᱮᱱᱫᱚ ᱫᱚᱛᱚ ᱡᱩᱫᱤ ᱪᱤᱨᱟᱹᱜ ᱛᱟᱭᱟ, ᱫᱚᱛᱚᱢ ᱠᱤᱨᱤᱧᱟᱭᱟ᱾ ᱡᱩᱛᱟᱹ ᱡᱩᱫᱤ ᱚᱱᱟ ᱠᱚ ᱛᱚᱯᱟᱜᱚᱜ ᱛᱟᱭᱟ, ᱚᱱᱟ ᱢᱤᱫᱴᱟᱝ ᱱᱟᱣᱟᱱᱟᱜ ᱮᱢ ᱠᱤᱨᱤᱧᱟᱭᱟ᱾ ᱚᱱᱟ ᱵᱟᱹᱞᱯᱷᱩᱲ, ᱯᱟᱜᱽᱨᱟ, ᱢᱟᱞᱟ, ᱚᱛᱚᱨ ᱯᱟᱣᱰᱟᱨ, ᱥᱚᱸᱫᱷᱟᱲ ᱥᱩᱱᱩᱢ, ᱱᱚᱜᱼᱚᱭ ᱱᱚᱣᱟ ᱠᱚ ᱛᱤᱱᱟᱹᱜ ᱜᱟᱱ ᱪᱚ ᱠᱤᱨᱤᱧ ᱦᱩᱭᱩᱜᱼᱟ᱾ ᱟᱨ ᱢᱚᱴᱚᱨ ᱥᱟᱭᱠᱮᱞ ᱛᱮ ᱤᱫᱤ ᱦᱩᱭᱩᱜᱼᱟ᱾ ᱡᱩᱫᱤ ᱤᱱᱟᱹ ᱦᱚᱸ ᱵᱟᱹᱱᱩᱜ ᱛᱟᱢᱟ, ᱚᱠᱚᱭ ᱠᱩᱥᱤᱭᱟᱢᱟᱭ ᱢᱟᱥᱮ? ᱚᱱᱟ ᱢᱟ ᱴᱷᱤᱠ ᱜᱮᱭᱟ᱾ ᱦᱮᱸ᱾ ᱟᱯᱮ ᱞᱮᱠᱟ ᱟᱞᱮ ᱵᱟᱞᱮ ᱠᱤᱥᱟᱹᱬᱟ, ᱱᱚᱣᱟ ᱢᱮᱱ ᱫᱟᱲᱮᱭᱟᱜᱼᱟ᱾ ᱦᱳᱭ, ᱦᱳᱭ᱾ ᱟᱨ ᱱᱤᱛᱚᱜ ᱠᱷᱚᱱ ᱡᱩᱫᱤ ᱤᱧ ᱩᱱᱟᱹᱜ ᱰᱷᱮᱨᱤᱧ ᱥᱟᱡᱟᱣᱮᱭᱟ, ᱦᱮᱸ᱾ ᱯᱟᱞᱮ ᱪᱚᱝ ᱟᱡ ᱫᱟᱹᱲ ᱵᱟᱹᱜᱤᱭᱟᱹᱧ ᱜᱮᱭᱟ᱾ ᱯᱩᱭᱥᱟᱹ ᱢᱟᱛᱤᱧ ᱵᱮᱠᱟᱨᱚᱜᱼᱟ ᱥᱮ᱾ ᱚ᱾ ᱚᱱᱟ ᱠᱷᱟᱹᱛᱤᱨ ᱱᱤᱛ ᱠᱚᱨᱮ ᱫᱚ ᱵᱟᱝ, ᱰᱟᱭᱨᱮᱠᱴ ᱤᱧ ᱥᱟᱞᱟᱜ ᱡᱚᱠᱷᱚᱱᱮ ᱵᱟᱯᱞᱟ, ᱛᱟᱨᱯᱚᱨ ᱩᱛᱟᱹᱨᱤᱧ ᱠᱤᱨᱤᱧᱟᱭᱟ᱾ ᱟᱪᱪᱷᱟ, ᱦᱳᱭ, ᱡᱟᱦᱟᱸ ᱠᱟᱱ ᱜᱮ᱾ ᱟᱪᱪᱷᱟ, ᱟᱢ ᱢᱟᱥᱮ ᱞᱟᱹᱭ ᱩᱛᱟᱹᱨ ᱢᱮ, ᱟᱢ ᱫᱚ ᱚᱠᱟ ᱞᱮᱠᱟᱱ ᱦᱚᱲ ᱠᱩᱥᱤ ᱛᱟᱢ? ᱢᱟᱥᱮ ᱱᱚᱛᱮ ᱥᱟᱢᱟᱝ ᱛᱮ ᱞᱟᱹᱭ ᱢᱮ, ᱱᱚᱝᱠᱟᱱ ᱠᱚ ᱥᱮ ᱱᱚᱝᱠᱟᱱ ᱠᱚ? ᱤᱧ ᱫᱚ ᱱᱚᱝᱠᱟᱱ ᱠᱚ ᱠᱩᱥᱤ᱾ ᱪᱮᱞᱮ, ᱪᱮᱞᱮ? ᱦᱟᱲᱟᱢ ᱪᱚᱛᱚᱫ ᱛᱟᱹᱦᱤ ᱠᱚᱨ᱾ ᱦᱟᱲᱟᱢ, ᱦᱟᱲᱟᱢᱮᱢ ᱢᱮᱛᱟᱫᱤᱧᱟ? ᱤᱧ ᱢᱮᱛᱟᱫ ᱢᱮᱭᱟ ᱦᱟᱲᱟᱢ? ᱦᱟᱲᱟᱢᱮᱢ ᱢᱮᱛᱟᱫᱤᱧᱟ? ᱢᱮᱛᱟᱫ ᱢᱮᱭᱟ᱾ ᱪᱮᱫ ᱤᱧ ᱪᱤᱠᱟᱹ ᱠᱮᱫᱟ? ᱢᱟᱥᱮ ᱞᱟᱹᱭ ᱯᱮ, ᱪᱮᱫ ᱤᱧ ᱪᱤᱠᱟᱹ ᱠᱮᱫᱟ? ᱪᱮᱫ ᱤᱧ ᱪᱤᱠᱟᱹ? ᱟᱢ ᱞᱟᱹᱭ ᱢᱮᱥᱮ, ᱪᱮᱫ ᱤᱧ ᱪᱤᱠᱟᱹ ᱠᱮᱫᱟ? ᱛᱟᱲᱟᱢ ᱠᱮᱜᱼᱟᱢ᱾ ᱛᱟᱲᱟᱢ, ᱪᱮᱫ ᱤᱧ ᱪᱤᱠᱟᱹ ᱠᱮᱫᱟ? ᱛᱟᱲᱟᱢ ᱠᱮᱜᱼᱟᱢ ᱦᱤᱨᱳ ᱞᱮᱠᱟ᱾ ᱛᱟᱲᱟᱢ ᱠᱮᱜᱼᱟᱹᱧ ᱥᱮ? ᱛᱟᱲᱟᱢ ᱠᱮᱜᱼᱟᱢ᱾ ᱦᱮᱸ? ᱛᱟᱲᱟᱢ ᱠᱮᱜᱼᱟᱹᱧ ᱥᱮ? ᱦᱮᱸ, ᱛᱟᱲᱟᱢ ᱠᱮᱜᱼᱟᱢ᱾ ᱚᱱᱟ ᱠᱟᱛᱷᱟ ᱜᱮ, ᱡᱩᱫᱤ ᱤᱧᱤᱧ ᱛᱟᱲᱟᱢ ᱫᱟᱲᱮᱭᱟᱜ ᱠᱟᱱᱟ ᱱᱩᱱᱟᱹᱜ ᱵᱮᱥ, ᱱᱩᱱᱟᱹᱜ ᱱᱟᱯᱟᱭ, ᱦᱮᱸ? ᱟᱢ ᱪᱤᱠᱟᱹᱛᱮ ᱦᱟᱲᱟᱢᱮᱢ ᱢᱮᱛᱟᱹᱧᱟ? ᱡᱩᱫᱤ ᱤᱧ ᱠᱚᱲᱟ ᱞᱮᱠᱟᱧ ᱛᱟᱲᱟᱢᱮᱜᱼᱟ, ᱛᱚᱵᱮ ᱟᱢ ᱪᱤᱠᱟᱹᱛᱮᱢ ᱢᱮᱛᱟᱫᱤᱧᱟ ᱤᱧ ᱫᱩᱧ ᱦᱟᱲᱟᱢ ᱜᱮᱭᱟ ᱢᱮᱱᱛᱮ? ᱪᱤᱠᱟᱹᱛᱤᱧ ᱢᱮᱛᱟᱫ ᱢᱮᱭᱟ? ᱦᱳᱭ᱾ ᱱᱚᱣᱟ ᱨᱮᱱᱟᱜ ᱯᱨᱩᱯᱷ ᱮᱢ ᱠᱷᱚᱡᱚᱜ ᱠᱟᱱᱟ? ᱦᱳᱭ, ᱦᱳᱭ᱾ ᱪᱤᱠᱟᱹᱛᱤᱧ ᱢᱮᱛᱟᱫ ᱢᱮᱭᱟ? ᱱᱚᱣᱟ ᱨᱮᱱᱟᱜ ᱯᱨᱩᱯᱷ ᱮᱢ ᱠᱷᱚᱡᱚᱜ ᱠᱟᱱᱟ? ᱦᱳᱭ, ᱦᱳᱭ᱾ ᱥᱚᱲᱟ ᱦᱟᱲᱟᱢ, ᱢᱤᱫᱴᱟᱝ ᱠᱩᱪᱤ ᱠᱩᱲᱤ ᱤᱫᱤ ᱠᱟᱛᱮᱱ ᱢᱟ ᱯᱩᱨᱟᱹᱢ ᱵᱟᱯᱞᱟ ᱟᱠᱟᱱᱟ, ᱟᱨ ᱢᱤᱫᱴᱟᱝ ᱤᱫᱤ ᱥᱟᱱᱟ ᱢᱮ᱾ ᱢᱟ, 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 ᱱᱤᱛᱚᱜ ᱛᱟᱲᱟᱢ ᱢᱮ, ᱠᱚᱲᱟ ᱞᱮᱠᱟ ᱛᱟᱲᱟᱢ ᱢᱮ᱾ ᱛᱟᱲᱟᱢ ᱢᱮ, ᱛᱟᱲᱟᱢ ᱢᱮ, ᱠᱚᱲᱟ ᱞᱮᱠᱟ ᱛᱟᱲᱟᱢ ᱢᱮ᱾ ᱦᱟᱯᱮ, ᱦᱟᱯᱮ᱾ ᱛᱟᱲᱟᱢ ᱢᱮ, ᱠᱚᱲᱟ ᱞᱮᱠᱟ᱾ ᱦᱟᱯᱮ, ᱛᱟᱲᱟᱢ ᱢᱮ, ᱠᱚᱲᱟ ᱞᱮᱠᱟ᱾ ᱦᱟᱯᱮ, ᱛᱟᱲᱟᱢ, ᱛᱟᱲᱟᱢ᱾ ᱛᱟᱲᱟᱢ ᱢᱮ᱾ ᱧᱮᱞ ᱠᱮᱫᱟᱢ? ᱧᱮᱞ ᱠᱮᱫᱟᱢ ᱛᱚ? ᱵᱟᱝᱟ, ᱱᱩᱭ ᱦᱟᱲᱟᱢ ᱪᱚᱛ ᱱᱤᱛᱚᱜ ᱚᱠᱟ ᱞᱮᱠᱟᱭ ᱛᱟᱲᱟᱢᱮᱫᱼᱟ, ᱧᱮᱞ ᱠᱮᱫᱟᱢ ᱛᱚ? ᱵᱩᱡᱷᱟᱹᱣ ᱢᱮ, ᱵᱩᱡᱷᱟᱹᱣ ᱢᱮ, ᱵᱩᱡᱷᱟᱹᱣ ᱢᱮ᱾ ᱦᱟᱲᱟᱢ ᱫᱚ ᱦᱟᱲᱟᱢ ᱜᱮ ᱟᱨ ᱠᱚᱲᱟ ᱫᱚ ᱠᱚᱲᱟ ᱜᱮ᱾ ᱱᱤᱛᱚᱜ ᱵᱟᱠᱷᱟᱱ ᱤᱧ ᱫᱟᱞ ᱪᱷᱚᱴᱟᱭᱟᱹᱧ ᱢᱮ ᱟᱨ ᱠᱚᱲᱟ ᱞᱮᱠᱟ ᱜᱤᱧ ᱛᱟᱲᱟᱢᱟ, ᱵᱩᱡᱷᱟᱹᱣ ᱠᱮᱜᱼᱟᱢ ᱥᱮ ᱵᱟᱝ? ᱞᱟᱹᱭ ᱠᱮᱜᱼᱟᱭ ᱪᱮᱫ ᱥᱮ, ᱟᱞᱚᱢ ᱢᱤᱛᱟᱹᱧᱟ ᱦᱟᱲᱟᱢ, ᱠᱚᱲᱟ ᱞᱮᱠᱟᱧ ᱛᱟᱲᱟᱢ᱾